ᱵᱚᱭᱦᱟ, ᱟᱹᱰᱤ ᱥᱮᱫᱟᱭ ᱨᱮᱭᱟᱜ ᱠᱟᱛᱷᱟ ᱠᱟᱱᱟ, ᱢᱮᱱᱠᱷᱟᱱ ᱱᱤᱛ ᱦᱚᱸ ᱱᱚᱣᱟ ᱥᱚᱝᱥᱟᱨ ᱨᱮ ᱚᱱᱟᱭ ᱠᱟᱹᱢᱤᱭᱮᱫᱼᱟ᱾ ᱟᱨ ᱱᱚᱣᱟ ᱥᱚᱝᱥᱟᱨ ᱨᱮ ᱢᱟᱱᱣᱟ ᱛᱤᱱᱟᱹᱜ ᱫᱤᱱ ᱠᱚ ᱛᱟᱦᱮᱱᱟ ᱵᱚᱭᱦᱟ, ᱩᱱᱟᱹᱜ ᱫᱤᱱ ᱱᱚᱣᱟ ᱠᱟᱛᱷᱟᱭ ᱠᱟᱹᱢᱤᱭᱟ᱾ ᱟᱫᱚ ᱵᱚᱭᱦᱟ, ᱪᱮᱫ ᱞᱮᱠᱟᱱ ᱠᱟᱛᱷᱟ ᱠᱟᱱᱟ, ᱫᱮᱞᱟ ᱵᱚᱱ ᱱᱚᱣᱟ ᱜᱮ ᱵᱤᱥᱛᱟᱨ ᱛᱮᱵᱚᱱ ᱟᱸᱡᱚᱢ ᱞᱮᱜᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱵᱟᱝᱢᱟ ᱥᱮᱫᱟᱭ ᱫᱚ ᱥᱠᱩᱞ ᱠᱚᱫᱚ ᱵᱟᱝ ᱛᱟᱦᱮᱸ ᱠᱟᱱᱟ, ᱫᱟᱨᱮ ᱵᱩᱴᱟᱹ ᱠᱚᱨᱮ ᱠᱚ ᱯᱟᱲᱦᱟᱜ ᱠᱟᱱ ᱛᱟᱦᱮᱱᱟ᱾ ᱟᱫᱚ ᱵᱚᱭᱦᱟ, ᱢᱤᱫᱴᱮᱡ ᱜᱩᱨᱩᱠᱩᱞ ᱛᱟᱦᱮᱸ ᱠᱟᱱᱟ᱾ ᱟᱫᱚ ᱚᱸᱰᱮ ᱟᱭᱢᱟ ᱠᱚᱲᱟ ᱯᱟᱲᱦᱟᱜ ᱠᱚ ᱪᱟᱞᱟᱜ ᱠᱟᱱ ᱛᱟᱦᱮᱱᱟ᱾ ᱟᱫᱚ ᱵᱚᱭᱦᱟ, ᱢᱤᱫ ᱫᱤᱱ ᱩᱱᱤ ᱜᱩᱨᱩᱡᱤ ᱟᱡᱨᱮᱱ ᱥᱤᱥᱭᱚᱭ ᱢᱮᱛᱟ ᱠᱚ ᱠᱟᱱᱟ, "ᱵᱮᱴᱟ, ᱤᱧ ᱨᱮᱱ ᱢᱤᱫᱴᱮᱡ ᱠᱩᱲᱤ ᱢᱮᱱᱟᱭᱟ ᱟᱨ ᱵᱟᱯᱞᱟ ᱞᱮᱠᱮ ᱦᱩᱭ ᱠᱟᱱᱟ᱾ ᱟᱫᱚ ᱵᱮᱴᱟ, ᱤᱧ ᱴᱷᱮᱡ ᱩᱱᱟᱹᱜ ᱫᱷᱚᱱ ᱫᱩᱞᱟᱹᱛ ᱴᱟᱠᱟ ᱯᱚᱭᱥᱟ ᱵᱟᱹᱱᱩᱜ ᱛᱤᱧᱟᱹ ᱡᱮ ᱤᱧ ᱨᱮᱱ ᱠᱩᱲᱤᱧ ᱵᱟᱯᱞᱟ ᱫᱟᱲᱮᱣᱟᱭᱟ᱾ ᱟᱫᱚ ᱵᱮᱴᱟ, ᱤᱧ ᱢᱮᱱᱮᱫ ᱛᱟᱦᱮᱱᱟ ᱡᱮ ᱟᱯᱮ ᱛᱷᱚᱲᱟ ᱛᱷᱚᱲᱟ ᱯᱮ ᱜᱚᱲᱚᱣᱟᱹᱧ ᱠᱷᱟᱡ ᱟᱹᱰᱤ ᱱᱟᱯᱟᱭ ᱦᱩᱭ ᱠᱚᱜᱼᱟ᱾" ᱟᱫᱚ ᱵᱚᱭᱦᱟ, ᱱᱚᱝᱠᱟᱭ ᱢᱮᱛᱟᱜ ᱠᱚ ᱠᱷᱟᱡ ᱢᱤᱫ ᱵᱟᱨ ᱥᱤᱥᱭᱚ ᱫᱚ ᱠᱤᱥᱟᱹᱬ ᱠᱤᱥᱟᱹᱬ ᱚᱲᱟᱜ ᱨᱮᱱ ᱠᱚ ᱛᱟᱦᱮᱸ ᱠᱟᱱᱟ᱾ ᱟᱫᱚ ᱵᱚᱭᱦᱟ, ᱩᱱᱠᱩ ᱥᱤᱥᱭᱚ ᱠᱚ ᱛᱤᱸᱜᱩᱭᱮᱱᱟ ᱟᱨ ᱠᱚ ᱢᱮᱛᱟᱭ ᱠᱟᱱᱟ, "ᱴᱷᱤᱠ ᱜᱮᱭᱟ ᱜᱩᱨᱩᱡᱤ, ᱚᱲᱟᱜ ᱞᱮ ᱪᱟᱞᱟᱜᱼᱟ ᱟᱨ ᱚᱲᱟᱜ ᱪᱟᱞᱟᱣ ᱠᱟᱛᱮ ᱟᱞᱮᱨᱮᱱ ᱜᱚ ᱟᱨ ᱵᱟᱵᱟ ᱞᱮ ᱞᱟᱹᱭ ᱠᱚᱣᱟ ᱡᱮ ᱜᱩᱨᱩᱡᱤ ᱱᱚᱝᱠᱟᱱ ᱱᱚᱝᱠᱟᱱ ᱠᱟᱛᱷᱟᱭ ᱢᱮᱱ ᱠᱟᱜ ᱞᱮᱭᱟ᱾" ᱟᱫᱚ ᱵᱚᱭᱦᱟ, ᱩᱱ ᱥᱚᱢᱚᱭ ᱩᱱᱤ ᱜᱩᱨᱩᱡᱤ ᱟᱡᱨᱮᱱ ᱥᱤᱥᱭᱚᱭ ᱢᱮᱛᱟ ᱠᱚ ᱠᱟᱱᱟ, "ᱵᱮᱴᱟ, ᱚᱲᱟᱜ ᱨᱮ ᱡᱩᱫᱤ ᱪᱟᱞᱟᱣ ᱠᱟᱛᱮ ᱯᱮ ᱞᱟᱹᱭᱟ ᱜᱚ ᱵᱟᱵᱟ ᱴᱷᱮᱡ, ᱛᱚᱵᱮ ᱠᱷᱟᱱ ᱟᱹᱰᱤ ᱞᱟᱡᱟᱯᱟᱲᱟ ᱨᱮᱭᱟᱜ ᱠᱟᱛᱷᱟ ᱦᱩᱭᱩᱜᱼᱟ᱾ ᱟᱯᱮᱨᱮᱱ ᱜᱚ ᱟᱨ ᱵᱟᱵᱟ ᱦᱚᱸᱠᱚ ᱢᱮᱱᱟ, 'ᱵᱮᱡᱟᱭ ᱛᱮ ᱜᱩᱨᱩᱡᱤ ᱟᱡᱨᱮᱱ ᱠᱩᱲᱤ ᱵᱟᱭ ᱵᱟᱯᱞᱟ ᱫᱟᱲᱮᱣᱟᱭ ᱠᱟᱱ।' ᱵᱮᱴᱟ, ᱚᱲᱟᱜ ᱨᱮ ᱪᱟᱞᱟᱣ ᱠᱟᱛᱮ ᱫᱚ ᱟᱞᱚᱯᱮ ᱞᱟᱹᱭᱟ᱾ ᱟᱯᱮ ᱢᱤᱫᱴᱮᱡ ᱠᱟᱹᱢᱤ ᱛᱟᱵᱚᱱ ᱯᱮ, ᱚᱲᱟᱜ ᱛᱮ ᱪᱟᱞᱟᱜ ᱯᱮ ᱟᱨ ᱚᱲᱟᱜ ᱛᱮ ᱪᱟᱞᱟᱣ ᱠᱟᱛᱮ ᱵᱮᱜᱚᱨ ᱞᱟᱹᱭ ᱛᱮ ᱟᱹᱜᱩᱭ ᱯᱮ᱾ ᱤᱧ ᱛᱤᱱᱟᱹᱜ ᱜᱚᱲᱚᱣᱟᱹᱧ ᱯᱮ ᱢᱮᱱ ᱫᱟ ᱵᱟᱝ, ᱚᱱᱟ ᱫᱚ ᱵᱮᱜᱚᱨ ᱞᱟᱹᱭ ᱛᱮ ᱟᱹᱜᱩᱭ ᱯᱮ, ᱢᱟᱱᱮ ᱠᱩᱢᱵᱽᱲᱩ ᱠᱟᱛᱮ ᱟᱹᱜᱩᱭ ᱯᱮ᱾ ᱡᱩᱫᱤ ᱠᱩᱢᱵᱽᱲᱩ ᱠᱟᱛᱮ ᱯᱮ ᱟᱹᱜᱩ ᱞᱮᱠᱷᱟᱡ, ᱤᱧ ᱦᱚᱸ ᱵᱟᱹᱧ ᱞᱟᱡᱟ ᱯᱟᱲᱟᱜᱼᱟ ᱟᱨ ᱟᱯᱮ ᱦᱚᱸᱯᱮ ᱜᱚᱲᱚ ᱫᱟᱲᱮᱣᱟᱹᱧᱟ᱾" ᱟᱫᱚ ᱵᱚᱭᱦᱟ, ᱱᱚᱝᱠᱟᱭ ᱢᱮᱛᱟᱜ ᱠᱚ ᱠᱷᱟᱡ ᱩᱱ ᱥᱚᱢᱚᱭ ᱩᱱᱠᱩ ᱥᱤᱥᱭᱚ ᱠᱚ ᱢᱮᱱᱫᱟ, "ᱴᱷᱤᱠ ᱜᱮᱭᱟ ᱛᱚᱵᱮ ᱜᱩᱨᱩᱡᱤ, ᱱᱚᱝᱠᱟ ᱠᱟᱛᱮ ᱜᱮᱞᱮ ᱟᱹᱜᱩᱭᱟ᱾" ᱟᱫᱚ ᱵᱚᱭᱦᱟ, ᱩᱱ ᱦᱤᱞᱳᱜ ᱚᱱᱟ ᱜᱩᱨᱩᱠᱩᱞ ᱠᱷᱚᱡ ᱚᱲᱟᱜ ᱛᱮᱠᱚ ᱨᱩᱣᱟᱹᱲ ᱦᱮᱡ ᱮᱱᱟ ᱩᱱᱠᱩ ᱥᱤᱥᱭᱚ, ᱟᱨ ᱫᱚᱥᱟᱨ ᱦᱤᱞᱳᱜ ᱛᱤᱱᱟᱹᱜ ᱠᱚ ᱫᱟᱲᱮᱭᱟᱜᱼᱟ ᱟᱯᱟᱱ ᱟᱹᱯᱤᱱ ᱜᱷᱟᱨᱚᱸᱡᱽ ᱠᱷᱚᱡ ᱠᱩᱢᱵᱽᱲᱩ ᱠᱟᱛᱮ ᱠᱚ ᱤᱫᱤ ᱠᱮᱫᱟ ᱩᱱᱤ ᱜᱩᱨᱩᱡᱤ ᱴᱷᱮᱡ᱾ ᱟᱫᱚ ᱵᱚᱭᱦᱟ, ᱢᱤᱫᱴᱮᱡ ᱥᱤᱥᱭᱚ ᱫᱚ ᱪᱮᱫ ᱦᱚᱸ ᱵᱟᱭ ᱤᱫᱤ ᱛᱚᱨᱟ ᱞᱮᱫᱟ᱾ ᱟᱫᱚ ᱵᱚᱭᱦᱟ, ᱩᱱ ᱥᱚᱢᱚᱭ ᱜᱩᱨᱩᱡᱤ ᱩᱱᱤ ᱥᱤᱥᱭᱚᱭ ᱢᱮᱛᱟᱭ ᱠᱟᱱᱟ, "ᱵᱮᱴᱟ, ᱟᱢ ᱢᱟ ᱪᱮᱫ ᱦᱚᱸ ᱵᱟᱢ ᱟᱹᱜᱩ ᱞᱮᱫ, ᱪᱮᱫ ᱟᱯᱮ ᱫᱚᱯᱮ ᱨᱮᱸᱜᱮᱡ ᱜᱮᱭᱟ ᱥᱮ ᱪᱮᱫ?" ᱟᱫᱚ ᱵᱚᱭᱦᱟ, ᱩᱱ ᱥᱚᱢᱚᱭ ᱩᱱᱤ ᱥᱤᱥᱭᱚᱭ ᱢᱮᱱᱫᱟ, "ᱜᱩᱨᱩᱡᱤ, ᱟᱞᱮ ᱫᱚ ᱵᱟᱞᱮ ᱨᱮᱸᱜᱮᱡᱼᱟ, ᱟᱞᱮ ᱴᱷᱮᱡ ᱪᱮᱫ ᱨᱮᱭᱟᱜ ᱠᱟᱹᱢᱤ ᱦᱚᱸ ᱵᱟᱹᱱᱩᱜᱼᱟ, ᱫᱷᱚᱱ ᱫᱩᱞᱟᱹᱛ ᱴᱟᱠᱟ ᱯᱚᱭᱥᱟ ᱥᱟᱱᱟᱢᱟᱜ ᱢᱮᱱᱟᱜᱼᱟ, ᱢᱮᱱᱠᱷᱟᱱ ᱠᱩᱢᱵᱽᱲᱩᱭ ᱨᱮᱭᱟᱜ ᱥᱚᱢᱚᱭ ᱜᱮ ᱵᱟᱹᱧ ᱧᱟᱢ ᱞᱮᱜᱼᱟ᱾" ᱟᱫᱚ ᱵᱚᱭᱦᱟ, ᱩᱱ ᱥᱚᱢᱚᱭ ᱩᱱᱤ ᱜᱩᱨᱩᱡᱤ ᱩᱱᱤ ᱥᱤᱥᱭᱚᱭ ᱢᱮᱛᱟᱭ ᱠᱟᱱᱟ, "ᱴᱷᱤᱠ ᱜᱮᱭᱟ ᱵᱮᱴᱟ, ᱟᱢ ᱜᱟᱯᱟ ᱠᱩᱨᱩᱢᱩᱴᱩᱭ ᱢᱮ ᱠᱩᱢᱵᱽᱲᱩᱭ ᱞᱟᱹᱜᱤᱫ, ᱟᱨ ᱡᱟᱦᱟᱱᱟᱜ ᱵᱟᱝ ᱡᱟᱦᱟᱱᱟᱜ ᱠᱩᱢᱵᱽᱲᱩ ᱠᱟᱛᱮ ᱟᱹᱜᱩᱭ ᱢᱮ᱾" ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ ᱩᱱᱤ ᱥᱤᱥᱭᱚᱭ ᱢᱮᱱᱫᱟ, "ᱴᱷᱤᱠ ᱜᱮᱭᱟ ᱜᱩᱨᱩᱡᱤ, ᱜᱟᱯᱟ ᱟᱪᱪᱷᱟᱧ ᱠᱩᱨᱩᱢᱩᱴᱩ ᱞᱮᱜᱟᱭᱟ, ᱡᱩᱫᱤ ᱥᱚᱢᱚᱭᱤᱧ ᱧᱟᱢᱟ ᱛᱚᱵᱮ ᱠᱷᱟᱱ ᱠᱩᱢᱵᱽᱲᱩ ᱠᱟᱛᱮᱧ ᱟᱹᱜᱩᱭᱟ᱾" ᱟᱫᱚ ᱵᱚᱭᱦᱟ, ᱫᱚᱥᱟᱨ ᱦᱤᱞᱳᱜ ᱩᱱᱤ ᱥᱤᱥᱭᱚ ᱟᱠᱚ ᱚᱲᱟᱜ ᱨᱮᱭᱟᱜ ᱵᱟᱠᱥᱟᱭ ᱡᱷᱤᱡ ᱠᱮᱫᱟ ᱩᱠᱩ ᱩᱠᱩᱛᱮ, ᱟᱨ ᱩᱠᱩ ᱩᱠᱩᱛᱮ ᱡᱷᱤᱡ ᱠᱟᱛᱮ ᱚᱱᱟ ᱵᱟᱠᱥᱟ ᱠᱷᱚᱡ ᱯᱚᱭᱥᱟᱭ ᱩᱰᱩᱠᱟ ᱢᱮᱱᱛᱮ ᱛᱤ ᱞᱟᱦᱟ ᱠᱮᱫᱟ᱾ ᱢᱮᱱᱠᱷᱟᱱ ᱵᱚᱭᱦᱟ, ᱩᱱᱤ ᱥᱤᱥᱭᱟᱹᱣᱟᱜ ᱦᱤᱢᱢᱚᱛ ᱜᱮ ᱵᱟᱝ ᱦᱩᱭ ᱞᱮᱱ ᱛᱟᱭᱟ ᱡᱮ ᱚᱱᱟ ᱵᱟᱠᱥᱟ ᱠᱷᱚᱡ ᱯᱚᱭᱥᱟᱭ ᱠᱩᱢᱵᱽᱲᱩᱭᱟ᱾ ᱟᱫᱚ ᱵᱚᱭᱦᱟ, ᱵᱟᱭ ᱠᱩᱢᱵᱽᱲᱩ ᱫᱟᱲᱮᱭᱟᱜ ᱠᱷᱟᱡ ᱩᱱᱤ ᱥᱤᱥᱭᱟᱹ ᱫᱚ ᱤᱱᱠᱟ ᱛᱮᱜᱮ ᱦᱮᱡ ᱮᱱᱟ ᱜᱩᱨᱩᱠᱩᱞ ᱛᱮ᱾ ᱟᱨ ᱜᱩᱨᱩᱠᱩᱞ ᱛᱮ ᱦᱮᱡ ᱠᱟᱛᱮ ᱩᱱᱤ ᱜᱩᱨᱩᱡᱤ ᱩᱱᱤ ᱥᱤᱥᱭᱟᱹᱭ ᱢᱮᱛᱟᱭ ᱠᱟᱱᱟ, "ᱵᱮᱴᱟ, ᱠᱚᱨ ᱪᱮᱫ ᱮᱢ ᱟᱹᱜᱩ ᱠᱮᱜᱼᱟ?" ᱟᱫᱚ ᱵᱚᱭᱦᱟ, ᱩᱱ ᱥᱚᱢᱚᱭ ᱩᱱᱤ ᱥᱤᱥᱭᱟᱹ ᱜᱩᱨᱩᱡᱤᱭ ᱢᱮᱛᱟᱭ ᱠᱟᱱᱟ, "ᱜᱩᱨᱩᱡᱤ, ᱟᱞᱮ ᱚᱲᱟᱜ ᱨᱮᱭᱟᱜ ᱵᱟᱠᱥᱟ ᱩᱠᱩ ᱩᱠᱩ ᱛᱤᱧ ᱡᱷᱤᱡ ᱠᱮᱫᱟ ᱟᱨ ᱚᱱᱟ ᱠᱷᱚᱡ ᱯᱚᱭᱥᱟᱧ ᱩᱰᱩᱠᱟ ᱢᱮᱱᱛᱮ, ᱢᱮᱱᱠᱷᱟᱱ ᱦᱤᱢᱢᱚᱛ ᱜᱮ ᱵᱟᱝ ᱦᱩᱭ ᱞᱮᱱ ᱛᱤᱧᱟ᱾ ᱤᱧ ᱟᱭᱢᱟᱧ ᱜᱩᱱᱟᱹᱱ ᱱᱟ, ᱤᱧ ᱢᱮᱱᱫᱟ ᱚᱲᱟᱜ ᱨᱮᱱ ᱜᱮᱥᱮ ᱜᱚ ᱟᱨ ᱵᱟᱵᱟ ᱵᱟᱠᱚ ᱧᱮᱞᱮᱧ ᱠᱟᱱᱟ, ᱢᱮᱱᱠᱷᱟᱱ ᱪᱚᱴ ᱨᱮᱱ ᱪᱟᱸᱫᱚ ᱫᱚᱭ ᱧᱮᱞᱮᱧ ᱠᱟᱱ ᱜᱮᱭᱟ, ᱚᱱᱟᱛᱮ ᱤᱧ ᱫᱚ ᱵᱟᱹᱧ ᱟᱹᱜᱩ ᱫᱟᱲᱮᱭᱟᱫᱟ᱾" ᱟᱫᱚ ᱵᱚᱭᱦᱟ, ᱱᱚᱝᱠᱟᱭ ᱞᱟᱹᱭ ᱠᱮᱫ ᱠᱷᱟᱡ ᱩᱱ ᱥᱚᱢᱚᱭ ᱩᱱᱤ ᱜᱩᱨᱩᱡᱤ ᱟᱡ ᱨᱮᱱ ᱥᱤᱥᱭᱟᱹᱭ ᱢᱮᱛᱟ ᱠᱚ ᱠᱟᱱᱟ, "ᱵᱮᱴᱟ, ᱤᱧ ᱫᱚ ᱤᱧ ᱨᱮᱱ ᱠᱩᱲᱤ ᱵᱟᱯᱞᱟᱭ ᱞᱟᱹᱜᱤᱫ ᱫᱚ ᱵᱟᱹᱧ ᱜᱚᱲᱚ ᱦᱚᱪᱚᱭᱮᱫ ᱯᱮᱭᱟ᱾ ᱤᱧ ᱫᱚ ᱱᱚᱣᱟ ᱜᱮ ᱵᱟᱰᱟᱭ ᱥᱟᱱᱟᱭᱤᱫᱤᱧ ᱠᱟᱱ ᱛᱟᱦᱮᱱᱟ ᱡᱮ ᱤᱧ ᱴᱷᱮᱡ ᱩᱱᱟᱹᱜ ᱫᱤᱱ ᱯᱮ ᱯᱟᱲᱦᱟᱣ ᱮᱱᱟ ᱟᱨ ᱚᱠᱚᱭᱴᱟᱜ ᱥᱤᱥᱭᱟᱹ ᱮᱲᱮ ᱯᱮ ᱨᱚᱲ ᱮᱫᱟ ᱥᱮ ᱥᱟᱹᱨᱤᱭᱟᱜ ᱯᱮ ᱨᱚᱲ ᱮᱫᱟ, ᱟᱨ ᱱᱚᱣᱟ ᱥᱚᱝᱥᱟᱨ ᱨᱮ ᱚᱠᱚᱭᱴᱟᱜ ᱥᱟᱹᱨᱤᱭᱟᱜ ᱯᱮ ᱠᱟᱹᱢᱤᱭᱮᱫᱟ ᱥᱮ ᱜᱟᱞᱟᱛᱟᱜ ᱯᱮ ᱠᱟᱹᱢᱤᱭᱮᱫᱟ᱾ ᱢᱮᱱᱠᱷᱟᱱ ᱵᱮᱴᱟ, ᱟᱢ ᱩᱱᱟᱹᱜ ᱫᱚᱢᱤᱧ ᱢᱮᱛᱟᱜ ᱢᱮᱭᱟ ᱡᱮ ᱟᱯᱮᱭᱟᱜ ᱚᱲᱟᱜ ᱠᱷᱚᱡ ᱠᱩᱢᱵᱽᱲᱩ ᱠᱟᱛᱮ ᱟᱹᱜᱩᱭ ᱢᱮ, ᱢᱮᱱᱠᱷᱟᱱ ᱵᱮᱴᱟ, ᱟᱢ ᱫᱚ ᱥᱟᱹᱨᱤᱭᱟᱜ ᱜᱮᱢ ᱠᱟᱹᱢᱤ ᱠᱮᱫᱟ᱾ ᱚᱱᱟᱛᱮ ᱵᱮᱴᱟ, ᱟᱢᱟᱜ ᱵᱮᱵᱚᱦᱟᱨ ᱧᱮᱞᱛᱮ ᱟᱹᱰᱤ ᱟᱸᱴᱤᱧ ᱠᱩᱥᱤᱭᱮᱱᱟ᱾ ᱤᱧ ᱨᱮᱱ ᱠᱩᱲᱤ ᱫᱚ ᱟᱢ ᱥᱟᱞᱟᱜ ᱜᱤᱧ ᱵᱟᱯᱞᱟ ᱜᱚᱫ ᱠᱟᱭᱟ᱾" ᱟᱫᱚ ᱵᱚᱭᱦᱟ, ᱩᱱᱤ ᱜᱩᱨᱩᱡᱤ ᱟᱡ ᱨᱮᱱ ᱠᱩᱲᱤ ᱩᱱᱤ ᱥᱤᱥᱭᱟᱹ ᱥᱟᱶᱛᱮ ᱟᱹᱰᱤ ᱠᱷᱩᱥᱤ ᱟᱨ ᱨᱟᱹᱥᱠᱟᱹ ᱥᱟᱞᱟᱜ ᱵᱟᱯᱞᱟ ᱜᱚᱫ ᱠᱟᱫᱮᱭᱟ᱾ ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱡᱟᱦᱟᱱᱟᱜ ᱜᱮᱢ ᱠᱟᱹᱢᱤᱭᱮᱫ ᱠᱟᱱ, ᱦᱚᱲ ᱫᱚᱠᱚ ᱧᱮᱞᱮᱫ ᱢᱮᱭᱟ ᱥᱮ ᱵᱟᱠᱚ ᱧᱮᱞᱮᱫ ᱢᱮᱭᱟ, ᱢᱮᱱᱠᱷᱟᱱ ᱪᱚᱴ ᱨᱮᱱ ᱪᱟᱸᱫᱚ ᱫᱚᱭ ᱧᱮᱞᱮᱫ ᱢᱮᱜᱮᱭᱟ᱾ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱛᱤᱱᱟᱹᱜ ᱦᱩᱭ ᱫᱟᱲᱮᱭᱟᱜᱼᱟ, ᱩᱱᱟᱹᱜ ᱟᱢ ᱢᱚᱡᱟᱜ ᱠᱟᱹᱢᱤ ᱛᱮᱜᱮ ᱛᱟᱦᱮᱱ ᱢᱮ᱾ ᱟᱨ ᱱᱚᱣᱟ ᱥᱚᱝᱥᱟᱨ ᱨᱮ ᱵᱚᱭᱦᱟ, ᱟᱢ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱚᱱᱟ ᱞᱟᱹᱜᱤᱫ ᱟᱢ ᱥᱤᱧ ᱧᱤᱫᱟᱹ ᱠᱩᱨᱩᱢᱩᱴᱩᱭ ᱢᱮ᱾ ᱵᱚᱭᱦᱟ, ᱡᱩᱫᱤ ᱥᱤᱧ ᱧᱤᱫᱟᱹᱢ ᱠᱩᱨᱩᱢᱩᱴᱩ ᱞᱮᱠᱷᱟᱡ, ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ I hope ᱱᱚᱣᱟ ᱵᱷᱤᱰᱤᱭᱳᱢ ᱠᱩᱥᱤᱭᱟᱜᱼᱟ ᱵᱚᱭᱦᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱚ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾